ᱢᱩᱥᱞᱟᱹ ᱠᱟᱱᱟ ᱡᱚᱛᱚ ᱢᱩᱥᱞᱟᱹ, ᱮᱠᱫᱚᱢ ᱞᱟᱹᱴᱩ ᱞᱟᱹᱴᱩ ᱵᱚᱱᱫᱩᱠ ᱠᱚ ᱟᱹᱜᱩ ᱠᱟᱫᱟ, ᱮᱠᱫᱚᱢ ᱯᱩᱨᱟᱹ ᱯᱷᱟᱭᱨᱤᱝ ᱫᱟᱠᱚ ᱱᱚᱰᱮ᱾ ᱟᱨ ᱥᱟᱢᱱᱮ ᱨᱮ ᱠᱮᱢᱯ, ᱯᱩᱞᱤᱥ ᱠᱮᱢᱯ ᱢᱮᱱᱟᱜ ᱛᱷᱟᱠᱟᱨ ᱥᱚᱛᱛᱮᱨᱚ, ᱚᱱᱟ ᱞᱟᱦᱟᱨᱮ ᱟᱞᱮ ᱱᱚᱜᱼᱚᱭ ᱯᱮ ᱧᱮᱞ ᱫᱟᱲᱮᱭᱟᱠᱤᱱ ᱠᱟᱱᱟ, ᱯᱷᱤᱨ ᱟᱨᱦᱚᱸ ᱵᱟᱨ ᱦᱚᱲ ᱠᱤᱱ ᱡᱚᱥ ᱠᱟᱱᱟ᱾ ᱮᱱᱟᱱᱚᱜ ᱠᱚ ᱤᱫᱤ ᱠᱮᱫ ᱠᱚᱣᱟ ᱦᱟᱭᱮᱥᱴ ᱪᱷᱚ ᱠᱷᱚᱡ ᱥᱟᱛ ᱡᱚᱱ, ᱟᱨ ᱱᱚᱜᱼᱚᱭ ᱟᱨᱦᱚᱸ ᱵᱟᱨ ᱦᱚᱲ ᱠᱤᱱ ᱡᱚᱥ ᱠᱟᱱᱟ, ᱯᱮ ᱦᱚᱲ᱾ ᱱᱚᱜᱼᱚᱭ ᱯᱮ ᱦᱚᱲ ᱠᱚ ᱡᱚᱥ ᱠᱟᱱᱟ᱾ ᱯᱷᱤᱨ ᱟᱨᱦᱚᱸ ᱯᱩᱞᱤᱥ ᱯᱨᱚᱥᱟᱥᱚᱱ ᱱᱮᱰᱮ ᱠᱷᱚᱡ ᱠᱚ ᱫᱟᱹᱲ ᱠᱮᱫᱟ, ᱧᱤᱨ ᱵᱟᱹᱜᱤ ᱦᱚᱴᱚᱣᱟᱫ ᱞᱮᱭᱟ ᱠᱚ, ᱯᱷᱤᱨ ᱵᱷᱤ ᱪᱮᱫ ᱦᱚᱸ ᱵᱟᱠᱚ ᱪᱤᱠᱟ ᱞᱮᱫᱟ ᱯᱩᱞᱤᱥ ᱯᱨᱚᱥᱟᱥᱚᱱ᱾ ᱱᱚᱜᱼᱚᱭ ᱧᱮᱞ ᱫᱟᱲᱮᱭᱟᱠᱚ ᱠᱟᱱᱟ ᱯᱮ, ᱮᱱᱟᱱᱚᱜ ᱪᱷᱚ ᱠᱷᱚᱡ, ᱦᱮᱸ, 12 ᱡᱚᱱ ᱮᱱᱟᱱᱚᱜ ᱠᱚ ᱤᱫᱤ ᱠᱮᱫ ᱠᱚᱣᱟ, ᱱᱤᱛᱚᱜ ᱟᱨᱦᱚᱸ ᱯᱮ ᱦᱚᱲ ᱢᱮᱱᱟᱜ ᱠᱚᱣᱟ᱾ ᱦᱳᱭ, ᱱᱩᱠᱩ ᱦᱚᱸ ᱯᱩᱨᱟᱹ ᱠᱚ ᱜᱷᱟᱭᱮᱞ ᱟᱠᱟᱱᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱠᱤᱱ ᱡᱚᱥ ᱠᱟᱱᱟ᱾ ᱯᱮ ᱦᱚᱲ, ᱦᱟᱝ? ᱯᱮ ᱦᱚᱲ ᱟᱨ ᱦᱟᱱᱛᱮ ᱨᱮ ᱵᱟᱨ ᱦᱚᱲ ᱦᱮᱱᱟᱜ ᱠᱤᱱᱟ᱾ ᱟᱢᱟᱜ ᱧᱩᱛᱩᱢ? ᱩᱱᱠᱤᱱ ᱫᱚ ᱟᱹᱰᱤ ᱟᱸᱴ ᱵᱟᱹᱠᱤᱱ ᱜᱷᱟᱭᱮᱞ ᱟᱠᱟᱱᱟ᱾ ᱥᱚᱧᱡᱚᱭ᱾ ᱱᱚᱜᱼᱚᱭ ᱥᱚᱧᱡᱚᱭ᱾ ᱵᱟᱵᱞᱩ ᱦᱟᱸᱥᱫᱟ᱾ ᱥᱚᱢᱟᱭ ᱢᱟᱨᱰᱤ᱾ ᱱᱚᱜᱼᱚᱭ ᱱᱩᱠᱩ ᱯᱩᱨᱟᱹ ᱠᱚ ᱡᱚᱥ ᱠᱟᱱᱟ᱾ ᱱᱚᱜᱼᱚᱭ ᱯᱮ ᱧᱮᱞ ᱫᱟᱲᱮᱭᱟᱠᱚ ᱠᱟᱱᱟ, ᱯᱩᱞᱤᱥ ᱯᱨᱚᱥᱟᱥᱚᱱ ᱪᱮᱫ ᱦᱚᱸ ᱵᱟᱠᱚ ᱜᱚᱲᱚ ᱟᱞᱮ ᱠᱟᱱᱟ᱾ ᱱᱚᱜᱼᱚᱭ ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ, ᱮᱱᱟᱱᱚᱜ ᱵᱷᱤᱰᱤᱭᱳᱧ ᱟᱲᱟᱜ ᱠᱮᱫᱟ, ᱯᱷᱤᱨ ᱵᱷᱤ ᱱᱚᱜᱼᱚᱭ ᱟᱨ ᱢᱤᱫᱴᱮᱡ ᱤᱧ ᱟᱲᱟᱜ ᱮᱫᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱱᱤᱛ ᱛᱮᱦᱮᱧ ᱟᱵᱚ ᱥᱟᱢᱟᱝ ᱨᱮ ᱢᱤᱫ ᱫᱩᱠᱷᱟᱹᱫ ᱠᱷᱚᱵᱚᱨ ᱦᱤᱡᱩᱜ ᱠᱟᱱᱟ, ᱡᱟᱦᱟᱸ ᱞᱮᱠᱟ ᱩᱛᱛᱚᱨ ᱫᱤᱱᱟᱡᱽᱯᱩᱨ ᱨᱮᱱᱟᱜ ᱡᱟᱦᱟᱸ ᱫᱚ ᱪᱚᱯᱲᱟ ᱵᱞᱚᱠ ᱨᱮᱱᱟᱜ ᱟᱢᱵᱟᱲᱤ ᱞᱚᱫᱷᱟᱵᱟᱲᱤ ᱟᱛᱩ ᱨᱮ ᱟᱹᱫᱤᱵᱟᱹᱥᱤ ᱠᱚ ᱪᱮᱛᱟᱱ ᱨᱮ ᱜᱩᱞᱤ ᱪᱟᱹᱞᱩ ᱠᱟᱱᱟ, ᱡᱟᱦᱟᱸ ᱨᱮᱫᱚ 12 ᱡᱚᱱ ᱟᱦᱚᱛᱚ ᱢᱮᱱᱟᱜ ᱠᱚᱣᱟ᱾ ᱚᱱᱟ ᱥᱟᱶᱛᱮ ᱱᱤᱛᱚᱜ ᱨᱤᱥᱮᱱᱴ ᱠᱷᱚᱵᱚᱨ ᱦᱤᱡᱩᱜ ᱠᱟᱱᱟ, ᱟᱨᱦᱚᱸ ᱯᱮ ᱦᱚᱲ ᱟᱦᱚᱛᱚ ᱢᱮᱱᱟᱜ ᱠᱚᱣᱟ᱾ ᱚᱱᱟ ᱥᱟᱶᱛᱮ ᱚᱸᱰᱮᱱ ᱠᱚ ᱚᱲᱟᱜ ᱦᱚᱲᱟᱜ ᱥᱮ ᱚᱸᱰᱮᱱ ᱠᱚ ᱟᱛᱩ ᱦᱚᱲᱟᱜ ᱡᱟᱦᱟᱸ ᱞᱮᱠᱟ ᱚᱲᱟᱜ ᱠᱚᱦᱚᱸ ᱠᱚ ᱫᱷᱚᱨᱟᱣ ᱟᱠᱟᱫ ᱛᱟᱠᱚᱣᱟ᱾ ᱮᱱᱠᱷᱟᱱ ᱪᱮᱫ ᱜᱷᱚᱴᱚᱱᱟ ᱦᱩᱭ ᱞᱮᱱᱟ, ᱚᱱᱟ ᱠᱚ ᱥᱟᱱᱟᱢᱟᱜ ᱵᱚᱱ ᱵᱟᱲᱟᱭᱟ᱾ ᱛᱮᱦᱮᱧ ᱚᱸᱰᱮᱱ ᱟᱛᱩ ᱨᱮᱱ ᱜᱮ ᱦᱟᱸᱜ ᱢᱤᱫᱴᱮᱱ ᱜᱚᱝᱠᱮ ᱟᱵᱚ ᱥᱟᱶᱛᱮ ᱡᱚᱯᱲᱟᱣ ᱢᱮᱱᱟᱜ ᱠᱤᱱᱟ, ᱡᱟᱦᱟᱸ ᱫᱚ ᱥᱩᱫᱤᱯ ᱢᱩᱨᱢᱩ ᱜᱚᱝᱠᱮ ᱛᱟᱹᱠᱤᱱ ᱜᱨᱟᱣᱩᱱᱰ ᱠᱷᱚᱱᱟᱜ ᱢᱮᱱᱟᱜ ᱠᱤᱱᱟ᱾ ᱜᱚᱝᱠᱮ, ᱯᱩᱭᱞᱩ ᱨᱮ ᱡᱚᱦᱟᱨ᱾ ᱮᱱᱠᱷᱟᱱ ᱪᱮᱫ ᱜᱷᱚᱴᱚᱱᱟ ᱜᱷᱚᱴᱟᱣ ᱠᱟᱱᱟ ᱥᱮᱛᱟᱜ ᱠᱷᱚᱱᱟᱜ, ᱱᱟᱥᱮ ᱫᱷᱟᱨᱟᱢ ᱢᱮᱱ ᱞᱮᱠᱷᱟᱱ ᱱᱟᱯᱟᱭᱚᱜᱼᱟ᱾ ᱟᱫᱚ ᱜᱷᱚᱴᱚᱱᱟ ᱫᱚ ᱢᱚᱴᱟᱢᱩᱴᱤ ᱚᱱᱩᱢᱟᱱᱤᱠ 8:30 9ᱴᱟ ᱱᱟᱜᱟᱫ ᱠᱷᱚᱡ ᱚᱱᱠᱟ ᱦᱩᱭ ᱞᱮᱱᱟ᱾ ᱠᱤᱪᱷᱩ ᱫᱩᱥᱠᱨᱤᱛᱤ, ᱢᱟᱱᱮ ᱡᱚᱢᱤ ᱢᱟᱯᱷᱤᱭᱟ ᱠᱟᱱᱟ ᱠᱚ, ᱩᱱᱠᱩ ᱫᱚ ᱡᱟᱦᱟᱸ ᱫᱚ ᱦᱟᱱᱟ ᱢᱚᱫᱚᱱ ᱵᱮᱴᱮ ᱠᱚ ᱢᱮᱛᱟᱜ ᱠᱟᱱᱟ, ᱢᱚᱫᱚᱱ ᱵᱮᱴᱮ ᱠᱷᱚᱡ ᱚᱸᱰᱮ ᱵᱮᱥ ᱠᱚᱭᱮᱠᱴᱤ ᱟᱨ ᱠᱤᱪᱷᱩ ᱦᱟᱭ ᱞᱮᱵᱮᱞ ᱨᱮᱱ ᱠᱚᱭᱮᱠᱴᱤ ᱱᱮᱛᱟ ᱤᱭᱟᱹ ᱠᱚ ᱢᱮᱱᱟᱜ ᱠᱚᱣᱟ, ᱜᱩᱱᱰᱟᱹ ᱵᱟᱦᱤᱱᱤ ᱠᱚ, ᱡᱮᱢᱚᱱ ᱠᱚ ᱢᱮᱱᱟᱭᱟ ᱡᱟᱭᱫᱩᱞ ᱠᱚ ᱢᱮᱛᱟᱭᱟ, ᱟᱨᱚ ᱢᱤᱫᱴᱮᱡ ᱢᱩᱥᱤᱨᱩᱫᱽᱫᱤᱱ ᱮᱢᱱᱤ ᱠᱚ ᱢᱮᱛᱟᱭᱟ, ᱡᱟᱦᱟᱸ ᱩᱱᱤ ᱫᱚ ᱱᱤᱭᱟᱹ ᱠᱚᱨᱮ ᱫᱚ ᱢᱩᱞᱵᱤ ᱧᱩᱛᱩᱢ ᱛᱮ ᱵᱤᱠᱠᱷᱟᱛᱚ ᱜᱮᱭᱟᱭ᱾ ᱟᱫᱚ ᱩᱱᱠᱩ ᱵᱮᱥ ᱠᱚᱭᱮᱠ ᱡᱮ ᱜᱩᱱᱰᱟᱹ ᱩᱱᱠᱩ ᱠᱚ ᱱᱤᱭᱟᱹᱛᱮ ᱵᱟᱦᱨᱮ ᱠᱷᱚᱡ ᱟᱹᱜᱩ ᱠᱟᱛᱮᱫ ᱱᱚᱰᱮ ᱢᱟᱱᱮ ᱢᱚᱫᱚᱱ ᱵᱷᱤᱴᱟᱹ ᱨᱮᱱ ᱠᱤᱪᱷᱩ ᱦᱚᱲ ᱤᱭᱟᱹ ᱟᱹᱜᱩ ᱠᱟᱛᱮᱫ ᱩᱱᱠᱩ ᱨᱮᱱ ᱚᱸᱰᱮᱱ ᱠᱚ ᱵᱮᱥ ᱠᱚᱭᱮᱠ ᱡᱮ ᱢᱮᱱᱟᱜ ᱠᱚᱣᱟ ᱫᱩᱥᱠᱨᱤᱛᱤ, ᱚᱱᱠᱟ ᱜᱩᱱᱰᱟᱹ ᱵᱟᱦᱤᱱᱤ᱾ ᱟᱫᱚ ᱩᱱᱠᱩ ᱠᱚ ᱱᱤᱭᱟᱹᱛᱮ ᱢᱚᱴᱟᱢᱩᱴᱤ 9 ᱵᱟᱡᱮ ᱱᱟᱜᱟᱫ ᱠᱚ ᱦᱮᱡ ᱞᱮᱱᱟ ᱱᱚᱰᱮ, ᱮᱠᱫᱚᱢ ᱯᱩᱨᱟᱹ ᱱᱚᱰᱮ ᱵᱟᱠᱚ ᱛᱟᱦᱮᱸ ᱦᱚᱪᱚ ᱞᱮᱠᱟ ᱞᱟᱜᱟ ᱚᱴᱟᱝ ᱞᱮᱭᱟ ᱠᱚ᱾ ᱚᱱᱟ ᱠᱚ ᱱᱤᱭᱟᱹ ᱛᱮᱠᱚ ᱦᱮᱡ ᱞᱮᱱᱟ, ᱮᱠᱫᱚᱢ ᱵᱟᱱᱫᱩᱠ ᱜᱩᱞᱤ ᱱᱤᱭᱟᱹ ᱮᱠᱫᱚᱢ ᱵᱮᱥ ᱠᱚᱭᱮᱠᱴᱤ ᱟᱹᱜᱩ ᱟᱭᱢᱟ ᱰᱷᱮᱨ ᱦᱚᱲ ᱠᱚ ᱦᱮᱡ ᱞᱮᱱᱟ᱾ ᱢᱚᱴᱟᱢᱩᱴᱤ 50-60 ᱡᱚᱱ ᱜᱚᱝᱠᱮ, ᱜᱟᱱ ᱠᱚ ᱦᱮᱡ ᱮᱱᱟ᱾ ᱡᱟᱦᱟᱸ ᱞᱮᱠᱟ ᱵᱤᱱ ᱞᱟᱹᱭ ᱠᱮᱫᱟ, ᱜᱚᱝᱠᱮ, ᱢᱤᱫ ᱡᱟᱦᱟᱸ ᱞᱮᱠᱟ ᱢᱮᱱ ᱠᱮᱫᱟ ᱡᱮ ᱵᱚᱱᱫᱩᱠ ᱜᱩᱞᱤ ᱟᱛᱮᱫ ᱠᱚ ᱦᱮᱡ ᱞᱮᱱᱟ ᱫᱩᱥᱠᱨᱤᱛᱤ ᱠᱚ, ᱪᱮᱫ ᱩᱱᱠᱩ ᱠᱚᱫᱚ ᱢᱩᱥᱞᱟᱹ ᱠᱟᱱᱟ ᱠᱚ ᱥᱮ ᱯᱩᱞᱤᱥ ᱯᱨᱚᱥᱟᱥᱚᱱ ᱠᱟᱱᱟ ᱠᱚ? ᱩᱱᱠᱩ ᱫᱚ ᱢᱩᱥᱞᱟᱹ ᱠᱟᱱᱟ ᱠᱚ᱾ ᱢᱩᱥᱞᱟᱹ ᱠᱟᱱᱟ ᱡᱚᱛᱚ ᱠᱚ? ᱢᱩᱥᱞᱟᱹ, ᱮᱠᱫᱚᱢ ᱞᱟᱹᱴᱩ ᱞᱟᱹᱴᱩ ᱵᱚᱱᱫᱩᱠ ᱠᱚ ᱟᱹᱜᱩ ᱠᱟᱫᱟ, ᱮᱠᱫᱚᱢ ᱯᱩᱨᱟᱹ ᱯᱷᱟᱭᱨᱤᱝ ᱫᱟᱠᱚ ᱱᱚᱰᱮ᱾ ᱟᱨ ᱥᱟᱢᱱᱮ ᱨᱮ ᱠᱮᱢᱯ, ᱯᱩᱞᱤᱥ ᱠᱮᱢᱯ ᱢᱮᱱᱟᱜ ᱛᱷᱟᱠᱟᱨ ᱥᱚᱛᱛᱮᱣ, ᱚᱱᱟ ᱞᱟᱦᱟᱨᱮ ᱟᱞᱮ ᱤᱱᱯᱷᱚᱨᱢᱮᱥᱚᱱ ᱮᱢᱟᱜ ᱠᱚᱣᱟ ᱯᱩᱞᱤᱥ, ᱩᱱᱠᱩ ᱠᱳᱱᱳ ᱵᱷᱟᱵᱮ ᱵᱟᱠᱚ, ᱚᱱᱟ ᱴᱟᱭᱤᱢ ᱨᱮ ᱵᱟᱠᱚ ᱥᱮᱴᱮᱨᱟ᱾ ᱡᱟᱦᱟᱸ ᱜᱷᱚᱴᱚᱱᱟ ᱜᱷᱚᱴᱟᱣ ᱯᱚᱨᱮ ᱛᱟᱭᱚᱢ ᱛᱮᱠᱚ ᱦᱮᱡ ᱠᱟᱱᱟ, ᱞᱟᱥᱴ ᱴᱟᱭᱤᱢ ᱨᱮ ᱯᱩᱞᱤᱥ ᱠᱚ ᱦᱮᱡ ᱠᱟᱱᱟ᱾ ᱱᱚᱰᱮ ᱥᱟᱢᱱᱮ ᱨᱮ ᱵᱟᱨᱭᱟ ᱵᱟᱨᱭᱟ ᱠᱮᱢᱯ ᱢᱮᱱᱟᱜᱼᱟ, ᱚᱱᱟ ᱥᱩᱨ ᱥᱩᱨ ᱨᱮ ᱱᱤᱭᱟᱹ ᱡᱟᱥᱴ ᱱᱤᱭᱟᱹ ᱯᱨᱚᱴᱮᱠᱥᱚᱱ ᱵᱟᱠᱷᱨᱟ, ᱱᱤᱭᱟᱹ ᱱᱚᱰᱮᱱᱟᱜ ᱟᱹᱛᱩ ᱨᱮᱱ ᱦᱚᱲ ᱥᱩᱠ ᱥᱟᱱᱛᱤ ᱛᱮᱠᱚ ᱛᱟᱦᱮᱸ ᱫᱟᱲᱮᱭᱟᱜ ᱢᱟ, ᱚᱱᱟ ᱵᱟᱠᱷᱨᱟ ᱫᱚᱦᱚ ᱠᱟᱱᱟ᱾ ᱞᱮᱠᱤᱱ ᱩᱱᱠᱩ ᱡᱟᱱᱟᱨ ᱥᱚᱛᱛᱮ ᱠᱟᱛᱮ ᱞᱮᱠᱤᱱ ᱵᱟᱠᱚ ᱥᱮᱴᱮᱨ ᱞᱮᱱᱟ ᱱᱚᱰᱮ ᱴᱟᱭᱤᱢ ᱢᱚᱛᱚᱱ᱾ ᱠᱤᱪᱷᱩ ᱛᱟᱭᱚᱢ ᱛᱮ ᱱᱤᱭᱟᱹ ᱜᱷᱚᱴᱚᱱᱟ ᱦᱚᱣᱟᱨ ᱯᱚᱨᱮ ᱠᱤᱪᱷᱩ ᱛᱟᱭᱚᱢ ᱛᱮᱠᱚ ᱦᱮᱡᱼᱟ᱾ ᱟᱞᱮᱨᱮᱱ ᱢᱟᱱᱮ ᱱᱚᱰᱮ ᱡᱟᱦᱟᱸᱭ ᱚᱱᱟ ᱜᱩᱞᱤ ᱛᱮ ᱢᱚᱴᱟᱢᱩᱴᱤ 12 ᱡᱚᱱ ᱜᱟᱱ ᱠᱚ ᱤᱭᱟᱹ ᱠᱟᱱᱟ, ᱡᱚᱥ ᱠᱟᱱᱟ᱾ ᱟᱨ ᱩᱱᱠᱩ ᱫᱚ ᱢᱮᱰᱤᱠᱮᱞ ᱨᱮ ᱱᱤᱛᱚᱜ ᱢᱮᱱᱟᱜ ᱠᱚᱣᱟ᱾ ᱮᱠᱫᱚᱢ ᱟᱹᱰᱤ ᱢᱟᱱᱮ ᱚᱵᱚᱥᱛᱷᱟ ᱮᱠᱫᱚᱢ ᱤᱭᱟᱹ ᱧᱚᱜ ᱜᱮᱛᱟ ᱠᱚᱣᱟ, ᱥᱤᱨᱤᱭᱟᱥ ᱧᱚᱜ᱾ ᱟᱨ ᱡᱟᱦᱟᱸ ᱱᱚᱜᱼᱚᱭ ᱧᱮᱞ ᱧᱟᱢ ᱠᱟᱱᱟ, ᱱᱚᱝᱠᱟ ᱠᱚ ᱠᱤᱪᱷᱩ ᱠᱷᱚᱱ ᱞᱟᱦᱟ ᱧᱚᱜ ᱨᱮᱠᱚ ᱯᱩᱞᱤᱥ ᱛᱮ ᱛᱟᱦᱮᱸ ᱛᱩᱞᱩᱡ ᱦᱟᱱᱟ ᱱᱟᱠᱷᱟ ᱨᱮ ᱛᱟᱦᱮᱸ ᱞᱮᱱᱟ ᱠᱚ, ᱯᱩᱞᱤᱥ ᱛᱟᱦᱮᱸ ᱛᱩᱞᱩᱡ ᱱᱤᱭᱟᱹ ᱱᱟᱠᱷᱟ ᱨᱮᱱᱟᱜ ᱠᱚ ᱮᱠᱫᱚᱢ ᱚᱲᱟᱜ ᱠᱚ ᱡᱩᱞ ᱦᱚᱴᱚ ᱠᱟᱜᱼᱟ, ᱵᱮᱥ ᱠᱚᱭᱮᱠᱴᱤ ᱥᱟᱛ ᱟᱴᱴᱤ ᱚᱲᱟᱜ ᱠᱚᱛᱮ ᱡᱩᱞ ᱠᱟᱜᱼᱟ᱾ ᱱᱤᱛᱚᱜ ᱦᱚᱸ ᱧᱮᱞ ᱧᱟᱢᱚᱜ ᱠᱟᱱᱟ ᱱᱤᱭᱟᱹ ᱥᱟᱭᱤᱰ ᱨᱮ, ᱦᱟᱱᱟ ᱥᱟᱭᱤᱰ ᱨᱮ ᱡᱩᱞᱩᱜ ᱠᱟᱱ ᱜᱮᱭᱟ, ᱠᱤᱪᱷᱩ ᱢᱮᱱᱟᱜᱼᱟ ᱚᱱᱠᱟ ᱦᱟᱱᱟ ᱱᱟᱠᱷᱟ ᱨᱮ, ᱟᱨ ᱱᱚᱜᱼᱚ ᱱᱤᱭᱟᱹ ᱱᱟᱠᱷᱟ ᱨᱮ ᱚᱱᱠᱟ ᱠᱚ ᱡᱩᱞ ᱤᱭᱟᱹ ᱪᱷᱤᱱᱱᱟᱹ ᱵᱷᱤᱱᱱᱟᱹ ᱪᱟᱵᱟᱣ ᱠᱟᱜᱼᱟ᱾ ᱱᱚᱝᱠᱟ ᱥᱤᱪᱩᱭᱮᱥᱚᱱ ᱮᱱᱠᱷᱟᱱ ᱢᱮᱱᱟᱜᱼᱟ᱾ ᱟᱨ ᱱᱤᱛᱚᱜ ᱦᱚᱸ ᱱᱩᱠᱩ ᱟᱨ ᱱᱚᱰᱮ ᱱᱩᱠᱩ ᱦᱚᱲ ᱟᱛᱚᱝᱠᱚ ᱨᱮ ᱢᱮᱱᱟᱜ ᱠᱚᱣᱟ, ᱵᱚᱛᱚᱨ ᱢᱮᱱᱟᱜ, ᱢᱟᱱᱮ ᱵᱚᱛᱚᱨ ᱜᱮ ᱟᱹᱭᱠᱟᱹᱣ ᱮᱫᱟ ᱡᱮ ᱯᱩᱨᱟᱹ ᱟᱨ ᱠᱤᱪᱷᱩ ᱠᱷᱚᱱ ᱯᱩᱞᱤᱥ ᱦᱚᱸ ᱡᱩᱫᱤ ᱱᱤᱛᱚᱜ ᱠᱚ ᱵᱟᱠᱚ ᱛᱟᱦᱮᱱ ᱠᱷᱟᱱ ᱱᱚᱰᱮ ᱟᱨᱚ ᱚᱱᱠᱟ ᱩᱱᱠᱩ ᱫᱩᱥᱠᱨᱤᱛᱤ ᱠᱚ ᱢᱟᱱᱮ ᱟᱨᱦᱚᱸ ᱵᱚᱞᱚ ᱨᱮᱱᱟᱜ ᱠᱚ ᱪᱮᱥᱴᱟᱭᱮᱫᱟ ᱛᱟᱦᱮᱱᱚᱜ᱾ ᱟᱨ ᱠᱤᱪᱷᱩ ᱠᱤᱪᱷᱩ ᱠᱷᱚᱱ ᱞᱟᱦᱟ ᱧᱚᱜ ᱨᱮᱜᱮ ᱦᱟᱱᱟ ᱪᱚᱯᱚᱴ ᱱᱟᱠᱷᱟ ᱠᱚ ᱢᱮᱛᱟᱜᱼᱟ, ᱦᱟᱱᱟ ᱨᱮᱫᱚ ᱪᱚᱯᱚᱴ ᱧᱚᱜ ᱜᱮᱭᱟ, ᱚᱱᱟ ᱪᱚᱯᱚᱴ ᱠᱷᱚᱡ ᱜᱮ ᱚᱱᱟ ᱦᱟᱱᱟ ᱟᱲᱮ ᱫᱚᱠᱚ ᱢᱮᱛᱟᱜᱼᱟ ᱢᱚᱫᱚᱱ ᱵᱷᱤᱴᱟᱹ, ᱚᱱᱟ ᱪᱚᱯᱚᱴ ᱨᱮᱜᱮ ᱠᱚ ᱛᱟᱦᱮᱸ ᱞᱮᱱ ᱜᱮᱭᱟ ᱢᱩᱥᱞᱟᱹ ᱠᱚ᱾ ᱮᱱᱠᱷᱟᱱ ᱡᱟᱦᱟᱸ ᱛᱤᱱᱟᱹᱜ ᱢᱟᱱᱮ ᱠᱚ ᱟᱦᱚᱛᱚ ᱠᱟᱱᱟ ᱠᱚ, ᱚᱱᱟ ᱢᱩᱫᱽᱨᱮ ᱟᱭᱳ ᱦᱚᱲ ᱠᱚ ᱛᱤᱱᱟᱹᱜ ᱠᱚ ᱛᱟᱦᱮᱸ ᱠᱟᱱᱟ, ᱚᱱᱟ ᱥᱟᱶᱛᱮ ᱵᱟᱵᱟ ᱦᱚᱲ ᱠᱚ ᱛᱤᱱᱟᱹᱜ ᱜᱟᱱ ᱠᱚ ᱛᱟᱦᱮᱸ ᱠᱟᱱᱟ? ᱮᱠᱮᱱ ᱡᱟᱹᱥᱛᱤ ᱫᱚ ᱵᱟᱵᱟ ᱦᱚᱲ ᱜᱮ ᱟᱦᱚᱛᱚ ᱠᱟᱱᱟ, ᱩᱱᱠᱩ ᱜᱮ᱾ ᱟᱭᱳ ᱦᱚᱲ ᱫᱚ ᱩᱱᱠᱩ ᱵᱚᱛᱚᱨ ᱠᱷᱟᱹᱛᱤᱨ ᱛᱮ ᱩᱱᱠᱩ ᱫᱚᱠᱚ ᱥᱟᱭᱤᱰ ᱱᱟᱠᱚ, ᱚᱱᱟ ᱠᱷᱟᱹᱛᱤᱨ ᱛᱮ ᱩᱱᱠᱩ ᱫᱚ ᱥᱮᱨᱚᱠᱚᱢ ᱵᱟᱠᱚ ᱤᱭᱟᱹᱣ ᱠᱟᱱᱟ᱾ ᱟᱨ ᱚᱲᱟᱜ ᱫᱚ ᱢᱚᱴᱟᱢᱩᱴᱤ ᱥᱟᱱᱟᱢ ᱠᱚ ᱞᱟᱦᱟ ᱧᱚᱜ ᱠᱚ ᱡᱩᱞ ᱞᱮᱫᱟ, ᱮᱠᱫᱚᱢ ᱠᱚᱭᱮᱠᱴᱤ ᱚᱲᱟᱜ, ᱟᱨ ᱵᱟᱹᱠᱤ ᱵᱟᱫ ᱚᱲᱟᱜ ᱫᱚᱠᱚ ᱨᱟᱹᱯᱩᱫ ᱪᱟᱵᱟᱣ ᱠᱟᱫᱟ᱾ ᱟᱨ ᱮᱠᱫᱚᱢ ᱢᱟᱱᱮ ᱥᱟᱱᱟᱢ ᱥᱟᱢᱟᱱ ᱴᱟᱢᱟᱱ ᱠᱚ, ᱪᱟᱣᱞᱮ ᱴᱟᱣᱞᱮ ᱠᱚᱫᱚ ᱥᱟᱱᱟᱢ ᱪᱷᱤᱱᱱᱚ ᱵᱷᱤᱱᱱᱚ ᱪᱟᱵᱟᱣ ᱠᱟᱜᱼᱟ ᱠᱚ ᱮᱠᱫᱚᱢ᱾ ᱚᱵᱚᱥᱛᱷᱟ ᱮᱠᱫᱚᱢ ᱵᱟᱹᱲᱤᱡ ᱜᱮᱭᱟ᱾ ᱮᱱᱠᱷᱟᱱ ᱡᱟᱦᱟᱸ ᱞᱮᱠᱟ ᱱᱤᱛ ᱵᱚᱱ ᱧᱮᱞ ᱫᱟᱲᱮᱭᱟᱜ ᱠᱟᱱᱟ, ᱯᱩᱨᱟᱹ ᱚᱲᱟᱜ ᱠᱚᱠᱚ ᱫᱷᱚᱨᱟᱣ ᱟᱠᱟᱫ ᱛᱟᱠᱚᱣᱟ, ᱡᱟᱦᱟᱸ ᱫᱚ ᱱᱤᱛᱚᱜ ᱚᱱ ᱠᱮᱢᱮᱨᱟ ᱵᱚᱱ ᱧᱮᱞ ᱮᱫᱟ ᱞᱟᱭᱤᱵᱷ ᱨᱮ᱾ ᱚᱱᱟ ᱥᱟᱶᱛᱮ ᱡᱟᱦᱟᱸ ᱞᱮᱠᱟ ᱱᱤᱛᱚᱜ ᱡᱷᱚᱛᱚ ᱚᱲᱟᱜ ᱠᱚ ᱫᱷᱚᱨᱟᱣ ᱪᱟᱵᱟ ᱟᱠᱟᱫ ᱛᱟᱯᱮᱭᱟ ᱱᱤᱛ, ᱮᱱᱠᱷᱟᱱ ᱢᱟᱱᱮ ᱟᱯᱮᱭᱟᱜ ᱫᱩᱜ ᱨᱮ ᱱᱤᱛ ᱫᱷᱟᱹᱵᱤᱡ ᱪᱮᱫ ᱯᱨᱚᱥᱟᱥᱚᱱ ᱵᱟᱠᱚ ᱥᱮᱴᱮᱨ ᱟᱠᱟᱱᱟ? ᱯᱨᱚᱥᱟᱥᱚᱱ ᱠᱚ ᱦᱮᱡ ᱟᱠᱟᱱᱟ ᱱᱤᱛᱚᱜ᱾ ᱱᱤᱛᱚᱜ ᱯᱨᱚᱥᱟᱥᱚᱱ ᱠᱚ ᱦᱮᱡ ᱟᱠᱟᱱᱟ? ᱞᱟᱦᱟ ᱦᱮᱡ ᱟᱠᱚ, ᱦᱮᱡ ᱠᱟᱛᱮ ᱨᱮᱦᱚᱸ, ᱞᱮᱠᱤᱱ ᱚᱱᱟ ᱱᱩᱠᱩ ᱢᱟᱱᱮ ᱛᱟᱦᱮᱸ ᱠᱟᱛᱮ ᱨᱮᱦᱚᱸ ᱮᱠᱫᱚᱢ ᱩᱱᱠᱩ ᱫᱩᱥᱠᱨᱤᱛᱤ ᱜᱩᱸᱰᱟᱹ ᱵᱟᱦᱤᱱᱤ ᱩᱱᱠᱩ ᱛᱮ ᱢᱩᱥᱞᱟᱹ ᱦᱟᱱᱟ ᱱᱟᱠᱷᱟ ᱠᱷᱚᱡ ᱞᱟᱛᱟᱨ ᱠᱷᱚᱡ ᱦᱮᱡ ᱠᱟᱛᱮ ᱱᱤᱭᱟᱹ ᱥᱟᱭᱤᱰ ᱨᱮ ᱮᱠᱫᱚᱢ ᱠᱚ ᱡᱩᱞ ᱦᱚᱴᱚ ᱠᱟᱫᱟ, ᱡᱷᱩᱸᱰᱤ ᱦᱚᱴᱚ ᱠᱟᱫᱟ, ᱞᱮᱠᱤᱱ ᱯᱩᱞᱤᱥ ᱦᱚᱸ ᱵᱟᱠᱚ ᱧᱮᱞ ᱛᱤᱭᱳᱜ ᱞᱮᱫ ᱠᱚᱣᱟ᱾ ᱟᱨ ᱵᱟᱝ ᱫᱚᱠᱚ ᱧᱮᱞ ᱠᱟᱛᱮ ᱨᱮᱦᱚᱸ ᱚᱱᱟ ᱟᱞᱮ ᱢᱟ ᱥᱟᱭᱤᱰ ᱨᱮᱠᱚ ᱦᱟᱱᱛᱮ ᱧᱚᱜ ᱨᱮᱜᱮ ᱞᱮ ᱛᱟᱦᱮᱸ ᱞᱮᱱᱟ᱾ ᱟᱫᱚ ᱱᱚᱛᱮ ᱢᱟ ᱯᱩᱞᱤᱥ ᱵᱚᱞᱚ ᱠᱟᱛᱮ ᱢᱟ ᱵᱟᱠᱚ ᱵᱚᱞᱚ ᱦᱚᱪᱚᱣᱟᱜ ᱞᱮᱭᱟ, ᱚᱱᱟ ᱠᱷᱟᱹᱛᱤᱨ ᱛᱮ ᱟᱞᱮ ᱫᱚ ᱦᱟᱱᱛᱮ ᱨᱮ ᱥᱟᱭᱤᱰ ᱨᱮᱜᱮ ᱞᱮ ᱛᱟᱦᱮᱸ ᱞᱮᱱᱟ᱾ ᱡᱟᱦᱟᱸ ᱞᱮᱠᱟ ᱠᱷᱚᱵᱚᱨ ᱵᱚᱱ ᱵᱟᱲᱟᱭ ᱫᱟᱲᱮᱭᱟᱜ ᱠᱟᱱᱟ, ᱯᱨᱚᱥᱟᱥᱚᱱ ᱥᱮ ᱯᱩᱞᱤᱥ ᱛᱟᱦᱮᱱ ᱛᱩᱞᱩᱡ ᱜᱮ ᱚᱲᱟᱜ ᱠᱚᱠᱚ ᱫᱷᱚᱨᱟᱣᱮᱫ ᱛᱟᱠᱚᱣᱟ, ᱱᱚᱝᱠᱟ ᱫᱟᱞ ᱛᱚᱞ ᱪᱟᱞᱟᱜ ᱠᱟᱱᱟ ᱥᱟᱱᱛᱟᱲ ᱪᱮᱛᱟᱱ ᱨᱮ, ᱥᱟᱱᱛᱟᱲ ᱚᱲᱟᱜ ᱠᱚᱠᱚ ᱫᱷᱚᱨᱟᱣ ᱠᱮᱫ ᱛᱟᱠᱚᱣᱟ᱾ ᱮᱱᱠᱷᱟᱱ ᱜᱚᱝᱠᱮ, ᱱᱤᱛᱚᱜ ᱡᱟᱦᱟᱸ ᱛᱤᱱᱟᱹᱜ ᱜᱮ ᱜᱚᱱᱚᱴᱷᱚᱱ ᱠᱚ ᱥᱮ ᱥᱚᱝᱜᱚᱴᱷᱚᱱ ᱠᱚ ᱢᱮᱱᱟᱜ ᱠᱚᱣᱟ, ᱱᱩᱠᱩ ᱪᱮᱫ ᱠᱚ ᱜᱚᱲᱚ ᱟᱯᱮ ᱠᱟᱱᱟ ᱥᱮ ᱵᱟᱝ ᱜᱮ? ᱟᱞᱮ ᱥᱚᱝᱜᱚᱴᱷᱚᱱ ᱞᱮᱠᱟᱛᱮ ᱡᱟᱦᱟᱸ ᱫᱚ ᱞᱟᱦᱟ ᱠᱷᱚᱡ ᱟᱞᱮ ᱥᱮᱸᱜᱮᱞ ᱚᱵᱷᱤᱡᱟᱱ ᱠᱚ ᱜᱚᱲᱚ ᱠᱟᱱ ᱛᱟᱦᱮᱱᱟ, ᱜᱚᱲᱚ ᱠᱟᱛᱮ ᱢᱟ ᱛᱟᱭᱚᱢ ᱛᱮ ᱡᱟᱦᱟᱸ ᱟᱸᱡᱚᱢ ᱮᱱᱟ ᱡᱮ ᱢᱳᱦᱚᱱ ᱦᱟᱸᱥᱫᱟ ᱜᱚᱝᱠᱮ ᱡᱮ ᱯᱚᱭᱥᱟ ᱦᱟᱛᱟᱣ ᱠᱮᱫ ᱯᱚᱨᱮ ᱠᱷᱚᱡ ᱜᱮ, ᱢᱟᱱᱮ ᱩᱱᱤ ᱫᱚ ᱚᱱᱟ ᱱᱚᱰᱮ ᱠᱷᱚᱡ ᱚᱱᱟ ᱥᱚᱝᱜᱚᱴᱷᱚᱱ ᱨᱮᱱᱟᱜ ᱚᱱᱟ ᱯᱷᱞᱮᱜ ᱵᱮᱱᱟᱨ ᱟᱨ ᱟᱞᱮ ᱱᱚᱰᱮ ᱪᱚᱯᱨᱟ ᱵᱞᱚᱠ ᱨᱮᱱ ᱠᱚᱭᱮᱠ ᱡᱚᱱ ᱜᱚᱝᱠᱮ ᱦᱚᱸᱭ ᱥᱟᱥᱯᱮᱱᱰ ᱠᱮᱫ ᱠᱚᱣᱟ᱾ ᱥᱟᱥᱯᱮᱱᱰ ᱠᱷᱟᱹᱛᱤᱨ ᱛᱮ ᱛᱟᱭᱚᱢ ᱛᱮᱫᱚ ᱩᱱᱤ ᱯᱚᱭᱥᱟ ᱦᱟᱛᱟᱣ ᱠᱷᱟᱹᱛᱤᱨ ᱛᱮ ᱛᱟᱭᱚᱢ ᱛᱮ ᱢᱮᱛᱟ ᱠᱚᱣᱟ, "ᱟᱯᱮ ᱢᱟ ᱡᱟᱦᱟᱸ ᱞᱮᱠᱟ ᱠᱚᱯᱮ, ᱟᱞᱮ ᱫᱚ ᱚᱱᱟ ᱨᱮ ᱫᱚ ᱵᱟᱞᱮ ᱧᱮᱞ ᱠᱚᱣᱟ ᱱᱤᱛᱚᱜ ᱫᱚ ᱦᱚᱲ ᱠᱚᱫᱚ᱾" ᱩᱱᱠᱩ ᱫᱚ ᱱᱤᱭᱟᱹ ᱫᱚ ᱞᱟᱦᱟ ᱠᱷᱚᱡ ᱢᱮᱱ ᱠᱟᱜ ᱢᱳᱦᱚᱱ ᱦᱟᱸᱥᱫᱟ᱾ ᱟᱨ ᱤᱱᱟᱹ ᱯᱚᱨᱮ ᱠᱷᱚᱡ ᱜᱮ ᱡᱟᱦᱟᱸ ᱞᱮᱠᱟ ᱢᱤᱫᱴᱟᱝ ᱠᱷᱚᱵᱚᱨ, ᱮᱠᱟᱞ, ᱮᱠᱟᱞ, ᱚᱱᱟ ᱠᱷᱚᱵᱚᱨ ᱡᱟᱦᱟᱸ ᱞᱮᱠᱟ ᱥᱟᱢᱟᱝ ᱨᱮ ᱦᱮᱡ ᱟᱠᱟᱱᱟ ᱦᱟᱸᱜ᱾ ᱦᱮᱸ ᱜᱚᱝᱠᱮ, ᱮᱠᱟᱞ ᱡᱟᱦᱟᱸ ᱞᱮᱠᱟ ᱚᱱᱟ ᱠᱷᱚᱵᱚᱨ ᱥᱟᱢᱟᱝ ᱨᱮ ᱦᱮᱡ ᱟᱠᱟᱱᱟ, ᱵᱚᱱ ᱵᱟᱲᱟᱭ ᱜᱮᱭᱟ ᱡᱮ ᱟᱠᱚᱭᱤᱡ ᱡᱟᱦᱟᱸᱭ ᱥᱚᱝᱜᱚᱴᱷᱚᱱ ᱨᱤᱱᱤᱡ ᱜᱮ ᱢᱤᱫ ᱜᱚᱝᱠᱮ ᱥᱚᱫᱚᱨ ᱨᱮ ᱥᱟᱢᱟᱝ ᱨᱮ ᱫᱚᱦᱚ ᱠᱮᱫᱟᱭ ᱡᱮ 70 ᱞᱟᱠᱷ ᱴᱟᱠᱟ ᱢᱳᱦᱚᱱ ᱦᱟᱸᱥᱫᱟ ᱦᱟᱛᱟᱣ ᱠᱟᱛᱮ ᱱᱩᱠᱩ ᱟᱹᱫᱤᱵᱟᱹᱥᱤ ᱠᱚ ᱞᱟᱜᱟ ᱨᱮᱱᱟᱜ ᱢᱤᱫᱴᱟᱝ ᱥᱚᱲᱚᱡᱚᱱᱛᱨᱚᱭ ᱤᱫᱤ ᱠᱟᱫᱟᱭ᱾ ᱮᱱᱠᱷᱟᱱ ᱡᱟᱦᱟᱸ ᱞᱮᱠᱟ ᱜᱚᱝᱠᱮ ᱦᱟᱸᱜ ᱱᱤᱛᱚᱜ ᱧᱮᱞᱚᱜ ᱠᱟᱱᱟ, ᱚᱲᱟᱜ ᱠᱚᱠᱚ ᱫᱷᱚᱨᱟᱣ ᱠᱮᱫᱟ, ᱟᱹᱰᱤ ᱫᱩᱠᱷᱟᱹᱫ ᱜᱷᱚᱴᱚᱱᱟ᱾ ᱚᱱᱟ ᱥᱟᱶᱛᱮ 12 ᱡᱚᱱ ᱦᱟᱸᱜ ᱱᱤᱛ ᱫᱷᱟᱹᱵᱤᱡ ᱛᱮ ᱦᱟᱥᱯᱟᱛᱟᱞ ᱨᱮ ᱢᱮᱱᱟᱜ ᱠᱚᱣᱟ᱾ ᱮᱱᱠᱷᱟᱱ ᱱᱚᱣᱟ ᱛᱟᱭᱚᱢ ᱟᱯᱮᱭᱟᱜ ᱥᱴᱮᱯ ᱠᱚ ᱪᱮᱫ ᱛᱟᱦᱮᱱ ᱠᱟᱱᱟ, ᱪᱮᱫ ᱠᱚᱯᱮ ᱟᱥᱚᱜ ᱠᱟᱱᱟ? ᱟᱫᱚ ᱟᱞᱮ ᱫᱚᱞᱮ, ᱢᱟᱱᱮ, ᱡᱚᱛᱚ ᱫᱤᱥᱚᱢ ᱵᱟᱹᱥᱤ ᱴᱷᱮᱡ ᱞᱮ ᱟᱥᱚᱜ ᱠᱟᱱᱟ, ᱢᱟ ᱟᱞᱮ ᱦᱚᱸ ᱜᱚᱲᱚ ᱞᱮᱯᱮ, ᱟᱞᱮ ᱦᱚᱸ ᱱᱚᱰᱮ ᱥᱟᱱᱛᱤ ᱵᱷᱟᱵᱮ ᱨᱮ ᱵᱚᱥᱚᱵᱟᱥ ᱛᱟᱦᱮᱸ ᱫᱟᱲᱮᱭᱟᱜ ᱢᱟ᱾ ᱤᱱᱟᱹᱜᱮ ᱥᱚᱝᱜᱚᱴᱷᱚᱱ ᱠᱚ ᱢᱟ ᱜᱚᱲᱚᱜ ᱛᱟᱵᱚᱱ ᱯᱮ, ᱵᱟᱠᱤ ᱵᱟᱫ ᱤᱱᱟᱹᱜᱮ ᱟᱥᱚᱜ ᱟᱞᱮ ᱟᱞᱮ ᱫᱚ᱾ ᱟᱨ ᱱᱚᱰᱮ ᱫᱚᱞᱮ ᱛᱟᱦᱮᱱ ᱜᱮᱭᱟ, ᱟᱨ ᱜᱚᱡᱚᱜ ᱨᱮᱦᱚᱸ, ᱢᱟᱱᱮ, ᱱᱚᱰᱮ ᱠᱷᱚᱡ ᱫᱚ ᱵᱟᱞᱮ ᱚᱪᱚᱜᱚᱜᱼᱟ ᱟᱞᱮ᱾ ᱢᱟᱱᱮ, ᱛᱤᱱᱟᱹᱜ ᱫᱤᱱ ᱞᱟᱦᱟ ᱠᱷᱚᱱᱟᱜ ᱱᱚᱰᱮ ᱢᱮᱱᱟᱜ ᱯᱮᱭᱟ? ᱢᱚᱴᱟᱢᱩᱴᱤ 6 ᱢᱟᱥ ᱪᱮᱛᱟᱱ ᱠᱷᱚᱡ᱾ ᱟᱨ ᱱᱤᱭᱟᱹ ᱞᱟᱦᱟ ᱨᱮ ᱟᱞᱮ, ᱢᱟᱱᱮ, ᱡᱚᱠᱷᱚᱱ ᱵᱟᱜᱟᱱ ᱵᱟᱝ ᱛᱟᱦᱮᱸ ᱞᱮᱱᱟ, ᱚᱱᱟ ᱞᱟᱦᱟ ᱠᱷᱚᱡ ᱨᱮᱦᱚᱸ ᱟᱞᱮᱨᱮᱱ ᱵᱟᱯ ᱫᱟᱫᱟ ᱠᱚ ᱱᱚᱰᱮ ᱠᱚ ᱛᱟᱦᱮᱸ ᱞᱮᱱᱟ᱾ ᱟᱨ ᱛᱟᱦᱮᱸ ᱠᱟᱛᱮ ᱛᱟᱭᱚᱢ ᱛᱮ ᱚᱱᱟ ᱵᱟᱜᱟᱱ, ᱢᱟᱱᱮ, ᱠᱳᱢᱯᱟᱱᱤ ᱦᱮᱡ ᱠᱷᱟᱹᱛᱤᱨ ᱛᱟᱭᱚᱢ ᱛᱮ ᱩᱱᱤ ᱵᱟᱜᱟᱱ ᱟᱞᱮ, ᱢᱟᱱᱮ, ᱤᱭᱟᱹ ᱞᱟᱹᱜᱤᱫ, ᱨᱳᱡᱽᱜᱟᱨ ᱞᱟᱹᱜᱤᱫ ᱩᱱᱤ ᱠᱳᱢᱯᱟᱱᱤ ᱮᱢ ᱦᱩᱭ ᱞᱮᱱᱟ᱾ ᱮᱢ ᱠᱟᱛᱮ ᱛᱟᱭᱚᱢ ᱛᱮ ᱚᱱᱟ ᱟᱹᱛᱩ ᱫᱚ, ᱢᱟᱱᱮ, ᱚᱪᱚᱜ ᱦᱩᱭ ᱞᱮᱱᱟ᱾ ᱚᱪᱚᱜ ᱠᱟᱛᱮ ᱛᱟᱭᱚᱢ ᱛᱮ ᱵᱟᱜᱟᱱ ᱵᱟᱹᱭᱥᱟᱹᱣ ᱞᱮᱱᱟ ᱠᱳᱢᱯᱟᱱᱤ ᱠᱷᱚᱡ᱾ ᱟᱨ ᱤᱱᱟᱹ ᱯᱚᱨᱮ ᱠᱷᱚᱡ ᱫᱚ ᱟᱞᱮ ᱱᱤᱭᱟᱹ ᱠᱳᱢᱯᱟᱱᱤᱭᱟᱜ ᱱᱤᱭᱟᱹ ᱵᱟᱜᱟᱱ ᱨᱮᱞᱮ ᱠᱟᱹᱢᱤᱭᱮᱫ ᱠᱟᱱ ᱛᱟᱦᱮᱱᱟ ᱟᱞᱮ ᱨᱮᱱ ᱦᱚᱲ ᱠᱚ᱾ ᱮᱠᱟᱞ, ᱮᱠᱟᱞ, ᱮᱠᱟᱞ᱾ ᱮᱱᱠᱷᱟᱱ ᱱᱤᱛ ᱫᱷᱟᱹᱵᱤᱡ ᱦᱚᱸ ᱡᱟᱦᱟᱱᱟᱜ ᱥᱚᱝᱜᱚᱴᱷᱚᱱ, ᱢᱟᱱᱮ ᱥᱮᱸᱜᱮᱞ ᱚᱵᱷᱤᱡᱟᱱ ᱵᱟᱫ ᱛᱮ ᱮᱴᱟᱜ ᱮᱴᱟᱜ ᱥᱚᱝᱜᱚᱴᱷᱚᱱ ᱯᱮ ᱫᱩ ᱫᱮᱞᱟ ᱟᱫ ᱠᱚ ᱛᱟᱦᱮᱸᱫ? ᱦᱮᱸ, ᱟᱞᱮᱨᱮᱱ ᱜᱚᱝᱠᱮ ᱠᱚ ᱪᱮᱛᱟᱱ ᱢᱚᱦᱚᱞ ᱨᱮ ᱡᱟ ᱢᱮᱱᱟᱜ ᱠᱚ, ᱩᱱᱠᱩ ᱠᱚᱜᱮ ᱟᱞᱮ ᱢᱟᱱᱮ ᱱᱤᱭᱟᱹ ᱠᱚ ᱵᱟᱰᱟᱭ ᱦᱚᱪᱚ ᱞᱮᱫ ᱠᱚᱣᱟ, ᱚᱱᱟ ᱵᱟᱰᱟᱭ ᱦᱚᱪᱚ ᱠᱟᱜ ᱠᱚᱣᱟ ᱠᱚ᱾ ᱟᱫᱚ ᱤᱱᱟᱹᱜ ᱫᱚ ᱵᱟᱹᱞᱤᱧ ᱞᱟᱹᱭ ᱫᱟᱲᱮᱭᱟᱜ ᱠᱟᱱᱟ ᱚᱱᱟ ᱠᱚ ᱵᱮᱯᱟᱨ ᱛᱮᱫᱚ᱾ ᱮᱠᱟᱞ᱾ ᱟᱫᱚ ᱵᱟᱰᱟᱭ ᱟᱨᱦᱚᱸ ᱫᱚ ᱪᱮᱫ ᱞᱮᱠᱟ ᱯᱮ ᱢᱚᱱᱮᱭᱮᱫᱟ? ᱦᱮᱸ, ᱱᱚᱣᱟ ᱡᱟᱦᱟᱸ ᱞᱮᱠᱟ ᱜᱷᱚᱴᱚᱱᱟ ᱜᱷᱚᱴᱟᱭᱮᱱᱟ, ᱱᱚᱣᱟ ᱛᱟᱭᱚᱢ ᱪᱮᱫ ᱞᱮᱠᱟ ᱯᱮ ᱢᱚᱱᱮᱭᱮᱫᱟ? ᱟᱨᱦᱚᱸ ᱟᱯᱮ ᱪᱮᱛᱟᱱ ᱨᱮ ᱮᱴᱮᱠ ᱥᱮ ᱟᱯᱮ ᱪᱮᱛᱟᱱ ᱨᱮ ᱫᱟᱞ ᱛᱚᱞ ᱦᱩᱭ ᱫᱟᱲᱮᱭᱟᱜᱼᱟ? ᱦᱮᱸ, ᱚᱱᱠᱟ ᱜᱮ ᱢᱟᱱᱮ ᱵᱚᱛᱚᱨ ᱵᱩᱡᱷᱟᱹᱜ ᱠᱟᱱᱟ᱾ ᱱᱩᱠᱩ ᱡᱟᱦᱟᱸ ᱦᱤᱥᱟᱹᱵ ᱞᱟᱹᱴᱩ ᱞᱟᱹᱴᱩ ᱜᱩᱱᱰᱟᱹ ᱢᱟᱱᱮ ᱵᱟᱱᱫᱩᱠ ᱠᱚ ᱟᱹᱜᱩᱭᱮᱫᱟ ᱡᱟᱦᱟᱸ ᱞᱮᱠᱟᱛᱮ, ᱟᱞᱮᱨᱮᱱ ᱢᱟᱱᱮ ᱵᱚᱛᱚᱨ ᱵᱩᱡᱷᱟᱹᱜ ᱠᱟᱱᱟ ᱡᱮ ᱟᱞᱮ ᱪᱮᱛᱟᱱ ᱨᱮ ᱟᱨᱦᱚᱸ ᱞᱟᱹᱴᱩ ᱢᱟᱱᱮ ᱫᱷᱚᱨᱚᱱᱟᱜ ᱮᱴᱮᱠ ᱠᱚ ᱪᱮᱥᱴᱟᱭᱟ᱾ ᱮᱠᱵᱟᱨᱮ᱾ ᱮᱠᱟᱞ ᱜᱚᱝᱠᱮ᱾ ᱮᱱᱠᱷᱟᱱ ᱱᱤᱛ ᱫᱷᱟᱹᱵᱤᱡ ᱛᱮ ᱚᱸᱰᱮ ᱟᱨᱦᱚᱸ ᱛᱤᱱᱟᱹᱜ ᱜᱟᱱ ᱦᱚᱲ ᱢᱮᱱᱟᱜ ᱯᱮᱭᱟ? ᱟᱞᱮ ᱢᱚᱴᱟᱢᱩᱴᱤ ᱱᱚᱰᱮ ᱴᱳᱴᱟᱞ ᱢᱮᱱᱟᱜᱼᱟ ᱢᱚᱴᱟᱢᱩᱴᱤ 100 ᱜᱟᱱ ᱪᱮᱛᱟᱱ ᱢᱮᱱᱟᱜ ᱞᱮᱭᱟ ᱯᱚᱨᱤᱵᱟᱨ᱾ ᱮᱱᱠᱷᱟᱱ ᱢᱩᱪᱟᱹᱫ ᱨᱮ ᱫᱤᱥᱚᱢ ᱠᱚ ᱥᱮ ᱫᱤᱥᱚᱢ ᱦᱚᱲ ᱴᱷᱮᱱ ᱪᱮᱫ ᱵᱤᱱ ᱢᱮᱱᱟ ᱱᱚᱝᱠᱟᱱᱟᱜ? ᱫᱤᱥᱚᱢ ᱦᱚᱲ ᱴᱷᱮᱱ ᱱᱤᱭᱟᱹ ᱜᱮᱞᱤᱧ ᱢᱮᱱᱟ, ᱢᱟ ᱫᱤᱥᱚᱢ ᱦᱚᱲ ᱠᱚᱫᱚ ᱢᱟᱱᱮ ᱜᱚᱲᱚᱜ ᱛᱟᱵᱚᱱ ᱯᱮ᱾ ᱱᱚᱝᱠᱟᱱ ᱥᱤᱪᱩᱭᱮᱥᱚᱱ ᱨᱮ ᱢᱮᱱᱟᱜ ᱞᱮᱭᱟ ᱡᱮ ᱟᱞᱮ ᱱᱚᱰᱮ ᱦᱚᱸ ᱢᱟᱱᱮ ᱢᱚᱡᱽ ᱛᱮᱞᱮ ᱛᱟᱦᱮᱸ ᱫᱟᱲᱮᱭᱟᱜ, ᱱᱚᱝᱠᱟ ᱚᱱᱟ ᱠᱚ ᱜᱚᱲᱚᱜ ᱵᱟᱠᱷᱨᱟ ᱱᱮᱦᱚᱨ ᱛᱟᱦᱮᱱᱟ᱾ ᱟᱨ ᱥᱩᱨ ᱥᱩᱯᱩᱨ ᱟᱹᱛᱩ ᱦᱚᱲ ᱥᱮ ᱥᱩᱨ ᱥᱩᱯᱩᱨ ᱡᱟᱦᱟᱸ ᱥᱟᱱᱛᱟᱲ ᱵᱚᱭᱦᱟ ᱢᱤᱥᱤ ᱠᱚ ᱢᱮᱱᱟᱜ ᱠᱚᱣᱟ, ᱩᱱᱠᱩᱣᱟᱜ ᱜᱚᱲᱚ ᱜᱚᱯᱚᱲᱚ ᱛᱤᱱᱟᱹᱜ ᱴᱟ ᱧᱟᱢᱚᱜ ᱠᱟᱱᱟ ᱥᱮ ᱵᱟᱝ ᱜᱮ? ᱜᱚᱲᱚ ᱜᱚᱯᱚᱲ ᱠᱤᱪᱷᱩ ᱠᱤᱪᱷᱩ ᱫᱚ ᱧᱟᱢᱚᱜ ᱠᱟᱱᱟ, ᱠᱤᱪᱷᱩ ᱦᱚᱲ ᱫᱚ ᱩᱱᱠᱩ ᱢᱟᱱᱮ ᱵᱚᱛᱚᱨ ᱠᱷᱟᱹᱛᱤᱨ ᱛᱮ ᱵᱟᱠᱚ ᱜᱚᱲᱚ ᱠᱚ ᱢᱮᱱᱫᱟ᱾ ᱱᱤᱭᱟᱹ ᱮᱠᱫᱚᱢ ᱟᱹᱰᱤ ᱵᱚᱛᱚᱨ ᱥᱤᱪᱩᱭᱮᱥᱚᱱ ᱠᱟᱱᱟ ᱛᱮ ᱟᱨ ᱜᱚᱲᱚ ᱫᱚ ᱵᱟᱠᱚ ᱢᱮᱱᱫᱟ᱾ ᱢᱟᱱᱮ ᱡᱟᱦᱟᱸ ᱢᱩᱥᱞᱟᱹ ᱠᱚ ᱦᱤᱡᱩᱜ ᱠᱟᱱᱟ ᱠᱚ ᱟᱯᱮ ᱫᱟᱫᱟᱞ, ᱩᱱᱠᱩ ᱫᱚ ᱢᱟᱱᱮ ᱛᱤᱱᱟᱹᱜ ᱥᱟᱸᱜᱮ ᱠᱚ ᱦᱤᱡᱩᱜ ᱠᱟᱱᱟ? ᱢᱚᱴᱟᱢᱩᱴᱤ 50-60 ᱡᱚᱱ, ᱟᱨ ᱱᱤᱭᱟᱹ ᱞᱟᱦᱟ ᱧᱚᱜ ᱠᱚ ᱦᱮᱡ ᱞᱮᱱᱟ, ᱟᱨᱚ ᱰᱷᱮᱨ ᱧᱚᱜ ᱠᱚ ᱦᱮᱡ ᱞᱮᱱᱟ ᱢᱚᱴᱟᱢᱩᱴᱤ᱾ ᱟᱫᱚ ᱟᱭᱢᱟ ᱥᱟᱨᱦᱟᱣ ᱜᱚᱝᱠᱮ᱾ ᱮᱱᱠᱷᱟᱱ ᱫᱤᱥᱚᱢ ᱦᱚᱲ ᱴᱷᱮᱱ ᱱᱚᱣᱟ ᱜᱤᱧ ᱟᱥᱚᱜᱼᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱥᱟᱱᱛᱟᱲ ᱠᱚ ᱞᱟᱜᱟ ᱨᱮᱱᱟᱜ ᱢᱤᱫᱴᱟᱝ ᱥᱚᱲᱚᱡᱚᱱᱛᱨᱚ ᱪᱟᱞᱟᱜ ᱠᱟᱱᱟ, ᱡᱟᱦᱟᱸ ᱞᱮᱠᱟ ᱚᱲᱟᱜ ᱠᱚᱵᱚᱱ ᱧᱮᱞ ᱫᱟᱲᱮᱭᱟᱜ ᱠᱟᱱ ᱛᱟᱠᱚᱣᱟ ᱱᱚᱰᱮ, ᱫᱷᱚᱨᱟᱣ ᱟᱠᱟᱫ ᱛᱟᱠᱚᱣᱟ ᱠᱚ, ᱮᱱᱠᱷᱟᱱ ᱟᱥᱚᱜ ᱟᱹᱧ ᱡᱮ ᱜᱚᱲᱚ ᱟᱠᱚ ᱢᱟᱵᱚᱱ, ᱚᱱᱟ ᱥᱟᱶᱛᱮ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱢᱮᱱᱟᱜ ᱵᱚᱱᱟ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱠᱚ ᱯᱮ, ᱱᱩᱠᱩ ᱠᱚᱣᱟᱜ ᱡᱟᱦᱟᱸ ᱛᱤᱱᱟᱹᱜ ᱜᱮ ᱵᱷᱤᱰᱤᱭᱳ ᱥᱟᱢᱟᱝ ᱨᱮ ᱦᱤᱡᱩᱜ ᱠᱟᱱᱟ, ᱡᱟᱦᱟᱸᱛᱮ ᱥᱟᱱᱛᱟᱲ ᱡᱮᱱᱚ ᱵᱟᱧᱪᱟᱣ ᱨᱮᱠᱚ ᱛᱟᱦᱮᱱ ᱢᱟ, ᱱᱚᱣᱟ ᱜᱤᱧ ᱟᱥᱚᱜᱼᱟ᱾ ᱪᱮᱫᱟᱜ ᱥᱮ ᱜᱚᱴᱟ ᱡᱟᱭᱜᱟ ᱨᱮᱜᱮ ᱧᱮᱞᱚᱜ ᱠᱟᱱᱟ ᱥᱟᱱᱛᱟᱲ ᱪᱮᱛᱟᱱ ᱨᱮ ᱱᱟᱦᱟᱪᱟᱨ ᱟᱨ ᱱᱟᱦᱟᱪᱟᱨ ᱜᱮ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ? ᱢᱟ ᱮᱱᱠᱷᱟᱱ ᱟᱫᱚ ᱡᱟᱦᱟᱱᱟᱜ ᱡᱟᱹᱥᱛᱤ ᱵᱟᱹᱧ ᱢᱮᱱᱟ᱾ ᱢᱟ ᱜᱚᱝᱠᱮ, ᱮᱱᱠᱷᱟᱱ ᱡᱚᱦᱟᱨ᱾ ᱛᱟᱭᱚᱢ ᱫᱟᱨᱟᱢ ᱡᱩᱫᱤ ᱡᱟᱦᱟᱱᱟᱜ ᱜᱮ ᱟᱯᱰᱮᱴ ᱥᱮ ᱵᱟᱲᱟᱭ ᱛᱮᱭᱟᱜ ᱛᱟᱦᱮᱱᱟ, ᱚᱵᱚᱥᱥᱳᱭ ᱟᱯᱮ ᱥᱟᱶ ᱞᱮ ᱠᱚᱱᱴᱮᱠᱴ ᱟᱞᱮ᱾ ᱮᱠᱟᱞ᱾ ᱴᱷᱤᱠ᱾